ᱱᱚᱜᱼᱚ ᱱᱚᱝᱠᱟ ᱱᱟᱦᱟᱜ ᱠᱚ ᱪᱷᱩᱴᱤᱭᱮᱱᱟ ᱵᱟᱹᱵᱩ ᱛᱟᱠᱚ ᱟᱨ ᱦᱤᱡᱩᱜ ᱠᱟᱱᱟ ᱠᱚ᱾ ᱪᱚᱞᱚ ᱵᱟ, ᱪᱷᱩᱴᱤᱭᱮᱱᱟ ᱯᱮ, ᱦᱮᱸ? ᱦᱮᱸ᱾ ᱟᱪᱪᱷᱟ, ᱱᱩᱠᱩ ᱥᱤᱢᱟ ᱛᱤᱠᱤᱱ᱾ ᱦᱮᱞᱳ, ᱦᱟᱭ ᱜᱟᱛᱮ ᱠᱚ, ᱜᱩᱰ ᱢᱚᱨᱱᱤᱝ, ᱥᱟᱹᱜᱩᱱ ᱥᱮᱛᱟᱜ, ᱡᱚᱦᱟᱨ ᱜᱮ᱾ ᱟᱨ ᱪᱮᱫ ᱞᱮᱠᱟ ᱢᱮᱱᱟᱜ ᱯᱮᱭᱟ? ᱟᱨ ᱤᱧ ᱫᱚ ᱱᱟᱦᱟᱜ ᱛᱟᱵᱚ ᱱᱚᱣᱟ ᱡᱷᱚᱨᱟᱰᱤ ᱵᱟᱡᱟᱨ ᱥᱮᱫ ᱤᱧ ᱦᱮᱡ ᱟᱠᱟᱱᱟ, ᱦᱮᱸ ᱪᱮ? ᱟᱫᱚ ᱱᱚᱜᱼᱚ ᱱᱚᱣᱟ ᱱᱟᱦᱟᱜ ᱦᱮᱡ ᱨᱮᱭᱟᱜ ᱠᱟᱨᱚᱱ ᱫᱚ ᱱᱚᱣᱟ ᱠᱟᱱᱟ, ᱵᱟᱹᱵᱩ ᱱᱟᱦᱟᱜ ᱥᱮᱛᱟᱜ ᱵᱮᱲᱟ ᱫᱤᱱᱤᱧ ᱟᱹᱜᱩᱭᱮ ᱠᱟᱱᱟ ᱛᱟᱵᱚ ᱥᱠᱩᱞ, ᱡᱟᱦᱟᱸ ᱪᱮ ᱱᱟᱦᱟᱜ ᱥᱚᱨᱚᱥᱚᱛᱤ ᱥᱤᱥᱩ ᱵᱤᱫᱽᱫᱟ ᱢᱚᱱᱫᱤᱨ ᱱᱟᱦᱟᱜ ᱮᱢ ᱦᱩᱭ ᱟᱠᱟᱱᱟ ᱱᱤᱭᱟᱹ ᱫᱷᱟᱣ ᱜᱮ᱾ ᱟᱨ ᱱᱚᱜᱼᱚᱭ ᱱᱟᱦᱟᱜ ᱢᱤᱫ ᱵᱚᱸᱜᱟ ᱜᱟᱱ ᱠᱞᱟᱥ ᱮᱫᱟᱭ᱾ ᱟᱨ ᱱᱤᱛᱚᱜ ᱱᱟᱦᱟᱜ ᱢᱟᱱᱮ ᱟᱫᱚᱛ ᱵᱟᱲᱦᱟᱣ ᱞᱟᱹᱜᱤᱫ ᱟᱨᱦᱚᱸ ᱠᱤᱪᱷᱤ ᱢᱟᱱᱮ ᱤᱱᱴᱟᱨᱮᱥᱴ ᱠᱚ ᱦᱤᱡᱩᱜ ᱢᱟ ᱛᱟᱭ ᱚᱞᱚᱜ ᱨᱮ, ᱚᱱᱟ ᱞᱟᱹᱜᱤᱫ ᱛᱮ ᱱᱟᱦᱟᱜ ᱟᱹᱜᱩ ᱧᱚᱜᱮ ᱠᱟᱹᱱᱟᱹᱧ ᱥᱮᱛᱟᱜ ᱵᱮᱲᱟ᱾ ᱟᱫᱚ ᱞᱟᱹᱭ ᱫᱚᱠᱚ ᱞᱟᱹᱭ ᱟᱠᱚ ᱠᱟᱱ ᱜᱮᱭᱟ ᱱᱟᱦᱟᱜ ᱦᱟᱞᱠᱟ ᱯᱷᱟᱞᱠᱟ, ᱩᱱᱟᱹᱜ ᱫᱚ ᱱᱟᱦᱟᱜ ᱢᱚᱱᱮ ᱠᱚᱫᱚ ᱵᱟᱭ ᱫᱚᱦᱚᱭᱮᱫᱼᱟ᱾ ᱟᱨ ᱢᱚᱣᱠᱷᱤᱠ ᱦᱤᱥᱟᱹᱵ ᱛᱮᱫᱚ ᱱᱟᱦᱟᱜ ᱠᱤᱪᱷᱩ ᱫᱚᱭ ᱵᱟᱲᱟᱭ ᱟᱠᱟᱫ ᱜᱮᱭᱟ ᱱᱟᱦᱟᱜ, ᱩᱞ ᱠᱚ ᱪᱮᱫ ᱠᱚ ᱢᱮᱛᱟᱜᱟᱜᱼᱟ, ᱮᱯᱩᱞ ᱠᱚ ᱪᱮᱫ ᱠᱚ ᱢᱮᱛᱟᱜᱟᱜᱼᱟ, ᱟᱨ ᱱᱚᱣᱟ ᱠᱟᱭᱨᱟ ᱠᱚ ᱪᱮᱫ ᱠᱚ ᱢᱮᱛᱟᱜᱟᱜᱼᱟ, ᱱᱚᱣᱟ ᱠᱚᱫᱚ ᱱᱟᱦᱟᱜ ᱠᱤᱪᱷᱩ ᱵᱟᱲᱟᱭᱟ ᱦᱟᱞᱠᱟ ᱯᱷᱟᱞᱠᱟ, ABCD ᱠᱚ ᱱᱟᱥᱮ ᱱᱟᱥᱮ ᱪᱮᱫ ᱧᱚᱜ ᱟᱠᱟᱫᱼᱟᱭ᱾ ᱛᱚ ᱩᱱᱤ ᱜᱮ ᱱᱟᱦᱟᱜ ᱥᱮᱛᱟᱜ ᱵᱮᱲᱟᱧ ᱤᱫᱤ ᱟᱹᱜᱩ ᱧᱚᱜᱮ ᱠᱟᱱᱟ ᱛᱟᱵᱚ᱾ ᱟᱫᱚ ᱫᱟᱬᱟ ᱵᱟᱲᱟ ᱱᱟᱦᱟᱜ ᱤᱧ ᱦᱮᱡ ᱟᱠᱟᱱᱟ ᱴᱨᱮᱱ ᱴᱮᱥᱚᱱ ᱥᱮᱫ, ᱟᱨ ᱱᱤᱛᱚᱜ ᱱᱟᱦᱟᱜ ᱴᱨᱮᱱ ᱦᱤᱡᱩᱜ ᱞᱟᱹᱜᱤᱫ, ᱦᱮᱸ ᱪᱮ? ᱟᱨ ᱱᱤᱛᱚᱜ ᱱᱟᱦᱟᱜ ᱱᱚᱜᱼᱚᱭ ᱚᱠᱛᱚ ᱦᱩᱭᱱᱟ 8ᱴᱟ, ᱛᱚ ᱱᱤᱛᱚᱜ ᱥᱮᱴᱮᱨᱚᱜ ᱞᱟᱹᱜᱤᱫ ᱱᱟᱦᱟᱜ ᱡᱟᱦᱟᱸ ᱪᱮ ᱱᱤᱛᱚᱜ ᱵᱟᱫᱟᱢ ᱯᱟᱦᱟᱲ ᱥᱮᱫ ᱠᱷᱚᱱ ᱦᱤᱡᱩᱜᱼᱟ, ᱴᱟᱴᱟ ᱥᱮᱱᱚᱜᱼᱟ ᱛᱟᱵᱚ, ᱴᱷᱤᱠ ᱜᱮᱭᱟ? ᱛᱚ ᱱᱤᱛᱚᱜ ᱱᱟᱦᱟᱜ ᱛᱤᱱᱟᱹᱜ ᱴᱟᱭᱤᱢ ᱨᱮ ᱥᱮᱴᱮᱨᱚᱜ ᱠᱟᱱᱟ ᱱᱚᱰᱮ ᱧᱮᱞ ᱫᱟᱲᱮᱭᱟᱜᱼᱟ ᱵᱚ᱾ ᱛᱚ ᱫᱮᱠᱷᱟᱣ ᱟᱯᱮᱭᱟᱹᱧ, ᱱᱚᱝᱠᱟ ᱜᱮ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ᱾ ᱟᱨ ᱡᱟᱦᱟᱸᱭ ᱠᱚ ᱱᱟᱦᱟᱜ ᱴᱨᱮᱱ ᱴᱟᱭᱤᱢ ᱵᱟᱵᱚ ᱵᱟᱲᱟᱭᱟ ᱴᱟᱴᱟ ᱥᱮᱱ ᱥᱮᱱᱚᱜ ᱵᱟᱠᱷᱨᱟ, ᱛᱚ ᱱᱚᱣᱟ ᱵᱷᱤᱰᱤᱭᱳ ᱠᱷᱚᱱ ᱦᱟᱸᱜ ᱧᱮᱞ ᱪᱮᱫᱚᱜ ᱢᱟ᱾ ᱛᱚ ᱴᱷᱤᱠ ᱜᱮᱭᱟ, ᱦᱟᱸᱜ ᱛᱤᱨᱮ ᱱᱚᱰᱮ ᱦᱤᱡᱩᱜ ᱠᱟᱱᱟ, ᱴᱮᱥᱚᱱ ᱛᱤᱨᱮ ᱵᱚᱞᱚᱱ ᱠᱟᱱᱟ, ᱛᱚ ᱱᱚᱝᱠᱟ ᱜᱮ ᱛᱟᱺᱜᱤ ᱨᱮ ᱛᱟᱦᱮᱸ ᱠᱚᱜ ᱯᱮ᱾ ᱟᱨ ᱱᱤᱭᱟᱹ ᱵᱟᱨᱥᱤᱧ ᱢᱟ ᱱᱟᱦᱟᱜ ᱯᱮ ᱵᱟᱲᱟᱭ ᱜᱮᱭᱟ ᱠᱟᱹᱡ ᱯᱨᱳᱜᱨᱟᱢ ᱠᱚ ᱩᱱᱟᱹᱜ ᱵᱟᱹᱪᱩᱜ ᱟᱹᱱᱤᱡ, ᱛᱚ ᱯᱨᱳᱜᱨᱟᱢ ᱵᱷᱤᱰᱤᱭᱳ ᱠᱚᱫᱚ ᱱᱟᱦᱟᱜ ᱵᱟᱹᱧ ᱟᱹᱜᱩᱭᱮᱫᱼᱟ ᱛᱟᱵᱚ, ᱴᱷᱤᱠ ᱜᱮᱭᱟ? ᱛᱚ ᱜᱟᱯᱟ ᱢᱮᱭᱟᱝ ᱜᱮ ᱱᱟᱦᱟᱜ ᱟᱨᱦᱚᱸ ᱚᱠᱟ ᱠᱚᱨᱮ ᱯᱨᱳᱜᱨᱟᱢ ᱢᱮᱱᱟᱜᱼᱟ, ᱡᱤᱞ ᱡᱚᱢ ᱠᱚ ᱪᱮᱫ ᱠᱚ, ᱚᱱᱟ ᱠᱚᱜᱮ ᱱᱟᱦᱟᱜ ᱵᱚ ᱟᱹᱜᱩᱭᱟ ᱱᱟᱦᱟᱜ ᱯᱨᱳᱜᱨᱟᱢ ᱵᱷᱤᱰᱤᱭᱳ ᱠᱚ, ᱛᱟᱺᱜᱤ ᱨᱮ ᱛᱟᱦᱮᱸ ᱠᱚᱜ ᱯᱮ᱾ ᱟᱨ ᱦᱚᱸ ᱜᱟᱛᱮ ᱠᱚ, ᱱᱚᱜᱼᱚ ᱱᱚᱝᱠᱟ ᱦᱟᱸᱜ ᱱᱤᱭᱟᱹ ᱵᱟᱨᱥᱤᱧ ᱦᱚᱭ ᱫᱟᱜ ᱨᱮᱭᱟᱜ ᱦᱚᱸ ᱟᱹᱰᱤ ᱡᱳᱨ ᱥᱚᱢᱵᱷᱟᱵᱚᱱᱟ ᱢᱮᱱᱟᱜ ᱜᱮᱭᱟ᱾ ᱛᱚ ᱪᱮᱫ ᱞᱮᱠᱟ ᱦᱟᱸᱜ ᱦᱚᱭ ᱫᱟᱜ ᱠᱚ ᱦᱤᱡᱩᱜ ᱠᱟᱱᱟ ᱪᱮ ᱵᱟᱝ, ᱤᱱᱟᱹ ᱦᱤᱞᱳᱜ ᱢᱟ ᱦᱚᱭ ᱫᱟᱜ ᱟᱹᱰᱤ ᱡᱳᱨ ᱦᱤᱡᱩᱜ ᱠᱟᱱᱟ ᱛᱟᱦᱮᱸᱫ, ᱛᱟᱨᱯᱚᱨᱮ ᱴᱟᱴᱠᱟ ᱜᱮ ᱛᱟᱵᱚᱭ ᱵᱚᱱᱫ ᱠᱮᱜᱼᱟ, ᱦᱮᱸ ᱪᱮ? ᱴᱟᱴᱠᱟᱭ ᱵᱚᱱᱫ ᱠᱮᱜᱼᱟ ᱟᱨ ᱦᱚᱲ ᱠᱚᱫᱚ ᱟᱹᱰᱤ ᱡᱳᱨ ᱠᱚ ᱫᱟᱹᱲ ᱠᱮᱜᱼᱟ ᱡᱷᱟᱲᱮ ᱯᱟᱛᱟᱲ ᱦᱟᱱᱛᱮ ᱱᱟᱛᱮ᱾ ᱟᱨ ᱴᱷᱤᱠ ᱜᱮᱭᱟ ᱛᱚᱵᱮ, ᱟᱨ ᱛᱮᱦᱮᱧ ᱱᱚᱜᱼᱚ ᱱᱚᱝᱠᱟ ᱱᱟᱦᱟᱜ ᱴᱮᱥᱚᱱ ᱨᱮᱜᱮ ᱦᱮᱱᱟᱜ ᱵᱚᱱᱟ᱾ ᱛᱚ ᱴᱟᱭᱤᱢ ᱱᱟᱦᱟᱜ ᱵᱚ ᱛᱟᱺᱜᱤ ᱟᱠᱟᱫᱼᱟ, ᱴᱨᱮᱱ ᱴᱟᱭᱤᱢ ᱵᱚ ᱛᱟᱺᱜᱤ ᱟᱠᱟᱫᱼᱟ, ᱛᱤᱨᱮ ᱱᱟᱦᱟᱜ ᱴᱨᱮᱱ ᱵᱚᱞᱚᱱ ᱠᱟᱱᱟ᱾ ᱟᱨ ᱴᱨᱮᱱ ᱱᱟᱥᱮᱱᱟᱜ ᱤᱧ ᱫᱮᱠᱷᱟᱣ ᱧᱚᱜ ᱟᱯᱮᱭᱟ ᱛᱟᱵᱚ, ᱦᱮᱸ ᱪᱮ? ᱛᱚ ᱴᱷᱤᱠ ᱜᱮᱭᱟ ᱜᱟᱛᱮ ᱠᱚ, ᱟᱨ ᱡᱟᱦᱟᱸᱭ ᱠᱚ ᱱᱟᱦᱟᱜ ᱪᱮᱱᱮᱞ ᱨᱮᱵᱚᱱ ᱱᱟᱣᱟ ᱜᱮ, like, comment, share and subscribe ᱢᱚᱴᱷᱮ ᱟᱞᱚ ᱯᱮ ᱦᱤᱲᱤᱧᱟ, ᱥᱟᱶᱛᱮ ᱵᱮᱞ ᱟᱭᱠᱚᱱ ᱯᱨᱮᱥ ᱟᱞᱚ ᱯᱮ ᱦᱤᱲᱤᱧᱟ, ᱱᱚᱝᱠᱟ ᱠᱚᱱᱴᱤᱱᱤᱭᱩ ᱛᱟᱦᱮᱸ ᱠᱚᱜ ᱯᱮ᱾ ᱟᱨ ᱱᱚᱝᱠᱟ ᱜᱮ ᱱᱟᱦᱟᱜ ᱢᱟᱲᱟᱝ ᱥᱮᱫ ᱵᱚᱱ ᱧᱮᱞᱮᱜᱼᱟ᱾ ᱪᱚᱞᱚ, let's ᱜᱳ᱾ लाइन क्लियर है ही नहीं, लाइन क्लियर। ᱟᱨ ᱴᱨᱮᱱ ᱫᱚ ᱟᱲᱟᱜ ᱠᱮᱜᱼᱟ ᱛᱟᱵᱚ ᱴᱟᱴᱟ ᱵᱟᱡᱟᱨ ᱥᱮᱱ ᱮᱱᱟ ᱟᱨ ᱥᱮᱴᱮᱨ ᱮᱱᱟ ᱵᱟᱫᱟᱢᱯᱟᱲ ᱥᱮᱫ ᱠᱷᱚᱱ ᱡᱷᱚᱨᱟᱰᱤ ᱴᱮᱥᱚᱱ ᱨᱮ 8:15 ᱨᱮ ᱛᱟᱵᱚ, ᱴᱷᱤᱠ ᱜᱮᱭᱟ᱾ ᱟᱨ 8:17 ᱨᱮᱫᱚ ᱟᱲᱟᱜ ᱠᱮᱜᱼᱟᱭ᱾ ᱟᱨ ᱱᱤᱛᱚᱜ ᱫᱚ ᱦᱟᱸᱜ ᱥᱮᱱ ᱩᱛᱟᱹᱨ ᱮᱱᱟ ᱛᱟᱵᱚ, ᱴᱷᱤᱠ ᱜᱮᱭᱟ᱾ ᱟᱨ ᱡᱟᱦᱟᱸᱭ ᱠᱚ ᱦᱟᱸᱜ ᱴᱟᱭᱤᱢ ᱴᱮᱵᱩᱞ ᱠᱚ ᱵᱟᱵᱚ ᱵᱟᱲᱟᱭ ᱠᱷᱟᱱ ᱱᱚᱣᱟ ᱵᱷᱤᱰᱤᱭᱳ ᱠᱷᱚᱱ ᱪᱮᱫ ᱢᱟ ᱛᱟᱵᱚ᱾ ᱟᱨ ᱚᱠᱟ ᱚᱠᱟ ᱴᱟᱭᱤᱢ ᱨᱮ ᱪᱚ ᱦᱟᱸᱜ ᱛᱟᱵᱚ ᱴᱷᱤᱠ ᱴᱟᱭᱤᱢ ᱩᱛᱟᱹᱨ ᱫᱚ ᱵᱟᱭ ᱦᱤᱡᱩᱜᱼᱟ, ᱱᱚᱜᱼᱚ ᱱᱚᱝᱠᱟ ᱞᱮᱴ ᱜᱚᱫᱚᱜ ᱜᱮᱭᱟ᱾ ᱛᱚ ᱛᱮᱦᱮᱧ ᱫᱚ ᱦᱟᱸᱜ ᱱᱚᱝᱠᱟ ᱴᱷᱤᱠ ᱴᱟᱭᱤᱢ ᱫᱷᱟᱨᱟ ᱨᱮᱜᱮ ᱥᱮᱴᱮᱨ ᱟᱠᱟᱱᱟ᱾ ᱛᱚ ᱴᱷᱤᱠ ᱜᱮᱭᱟ, ᱫᱮᱞᱟ ᱢᱟᱲᱟᱝ ᱥᱮᱱ ᱵᱚ ᱥᱮᱱᱚᱜ ᱠᱟᱱᱟ᱾ ᱟᱨ ᱛᱮᱦᱮᱧ ᱫᱚ ᱦᱟᱸᱜ ᱵᱟᱹᱵᱩᱧ ᱟᱹᱜᱩ ᱟᱠᱟᱫᱮᱭᱟ ᱛᱟᱵᱚ ᱥᱠᱩᱞ, ᱟᱨ ᱟᱹᱣᱨᱤ ᱦᱟᱸᱜ ᱠᱚ ᱪᱷᱩᱴᱤᱜᱼᱟ, 9:30 ᱨᱮᱠᱚ ᱪᱷᱩᱴᱤᱜᱼᱟ᱾ ᱛᱚ ᱫᱮᱞᱟ ᱟᱠᱚᱣᱟᱜ ᱥᱠᱩᱞ ᱥᱮᱫ ᱜᱮᱵᱚ ᱥᱮᱱᱚᱜ ᱠᱟᱱᱟ, ᱡᱟᱦᱟᱸ ᱪᱮ ᱥᱚᱨᱚᱥᱚᱛᱤ ᱥᱤᱥᱩ ᱵᱤᱫᱽᱫᱟ ᱢᱚᱱᱫᱤᱨ ᱥᱮᱫ᱾ ᱛᱚ ᱱᱚᱜᱼᱚ ᱱᱚᱝᱠᱟ ᱦᱟᱸᱜ ᱴᱮᱥᱚᱱ ᱫᱚ ᱱᱤᱛᱚᱜ ᱯᱷᱟᱸᱠᱟᱭᱮᱱᱟ ᱛᱟᱵᱚ, ᱟᱨ ᱢᱟᱞᱜᱟᱹᱰᱤ ᱵᱚᱜᱤ ᱠᱚ ᱛᱤᱸᱜᱩ ᱟᱠᱟᱱᱟ, ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ, ᱱᱚᱛᱮ ᱴᱮᱥᱚᱱ ᱠᱟᱱᱟ᱾ ᱱᱚᱜᱼᱚ ᱱᱚᱝᱠᱟ ᱦᱟᱸᱜ ᱴᱮᱥᱚᱱ ᱠᱟᱱᱟ ᱛᱟᱵᱚ, ᱴᱷᱤᱠ ᱜᱮᱭᱟ᱾ ᱟᱨ ᱱᱤᱭᱟᱹ ᱵᱟᱨᱥᱤᱧ ᱫᱚ ᱩᱱᱟᱹᱜ ᱯᱟᱥᱮᱧᱡᱟᱨ ᱵᱟᱠᱚ ᱫᱮᱡᱚᱜ ᱠᱟᱱᱟ ᱛᱟᱵᱚ, ᱪᱤᱠᱟᱹᱛᱮ ᱡᱟᱹᱥᱛᱤ ᱯᱟᱞᱮ ᱵᱟᱠᱚ ᱪᱟᱞᱟᱜ ᱠᱟᱱᱟ ᱦᱚᱲ᱾ ᱛᱚ ᱱᱚᱜᱼᱚ ᱱᱚᱝᱠᱟ ᱫᱟᱬᱟ ᱵᱟᱲᱟ ᱦᱮᱡ ᱧᱚᱜ ᱦᱩᱭ ᱞᱮᱱᱟ ᱛᱟᱦᱮᱱ ᱴᱮᱥᱚᱱ ᱥᱮᱱ᱾ ᱛᱚ ᱴᱷᱤᱠ ᱜᱮᱭᱟ, ᱫᱮᱞᱟ ᱯᱚᱨᱤᱵᱟ ᱢᱟᱨᱠᱮᱴ ᱵᱚ ᱫᱟᱬᱟ ᱧᱚᱜᱼᱟ ᱱᱟᱦᱟᱜ, ᱪᱮᱫ ᱞᱮᱠᱟ ᱚᱱᱛᱮ ᱠᱚ ᱚᱰᱚᱠ ᱟᱠᱟᱫ ᱯᱚᱨᱤᱵᱟ ᱠᱚ ᱟᱨ ᱪᱮᱫ ᱠᱚᱠᱚ ᱚᱰᱚᱠ ᱟᱠᱟᱫ, ᱚᱱᱟ ᱠᱚᱵᱚ ᱧᱮᱞ ᱧᱚᱜᱟ ᱠᱟᱹᱡ᱾ ᱟᱨ ᱱᱚᱜᱼᱚ ᱱᱚᱝᱠᱟ ᱱᱟᱦᱟᱜ ᱛᱟᱵᱚ ᱴᱤᱠᱤᱴ ᱠᱟᱣᱩᱱᱴᱟᱨ ᱫᱚ ᱱᱚᱰᱮ ᱱᱟᱦᱟᱜ ᱢᱮᱱᱟᱜᱼᱟ, ᱱᱚᱜᱼᱚ ᱱᱚᱝᱠᱟ, ᱦᱮᱸ ᱪᱮ᱾ ᱱᱚᱜᱼᱚ ᱱᱚᱝᱠᱟ ᱱᱟᱦᱟᱜ ᱴᱤᱠᱤᱴ ᱠᱟᱣᱩᱱᱴᱟᱨ ᱫᱚ ᱱᱚᱰᱮ ᱠᱟᱱᱟ ᱱᱟᱦᱟᱜ᱾ ᱟᱨ ᱵᱟᱫ ᱵᱟᱹᱠᱤ ᱥᱮᱱ ᱱᱟ ᱛᱟᱵᱚ ᱴᱨᱮᱱ ᱫᱚ ᱱᱟᱦᱟᱜ ᱵᱟᱭ ᱫᱷᱚᱨᱟᱜ ᱠᱟᱱᱟ ᱱᱤᱛᱚᱜ ᱫᱚ, ᱯᱩᱨᱟᱹ ᱦᱟᱱᱛᱮ ᱥᱮᱱ ᱱᱟ ᱴᱟᱴᱟ ᱥᱮᱫ᱾ ᱟᱨ ᱟᱹᱰᱤ ᱩᱥᱟᱹᱨᱟ ᱜᱮ ᱱᱟᱦᱟᱜ, ᱟᱹᱰᱤ ᱞᱚᱜᱚᱱ ᱜᱮ ᱱᱟᱦᱟᱜ 9ᱴᱟ ᱛᱮ ᱥᱮᱴᱮᱨᱟᱭ ᱴᱮᱥᱚᱱ, ᱡᱟᱦᱟᱸ ᱪᱮ ᱴᱟᱴᱟ ᱡᱟᱢᱥᱮᱫᱽᱯᱩᱨ ᱴᱮᱥᱚᱱ᱾ ᱛᱚ ᱪᱚᱞᱚ ᱯᱚᱨᱤᱵᱟ ᱢᱟᱨᱠᱮᱴ ᱵᱚ ᱫᱟᱬᱟ ᱧᱚᱜᱟ ᱱᱟᱦᱟᱜ, ᱪᱮᱫ ᱞᱮᱠᱟ ᱵᱷᱤᱲ ᱦᱩᱭ ᱟᱠᱟᱱᱟ, ᱪᱮᱫ ᱠᱚᱠᱚ ᱚᱰᱚᱠ ᱟᱠᱟᱫᱼᱟ, ᱪᱮᱫ ᱞᱮᱠᱟ ᱱᱤᱛᱚᱜ ᱱᱟᱣᱟᱱᱟᱜ ᱠᱚ ᱪᱮᱫ ᱞᱮᱠᱟ ᱨᱮᱴ ᱠᱚ ᱦᱮᱱᱟᱜᱼᱟ, ᱚᱱᱟ ᱠᱚᱵᱚ ᱧᱮᱞ ᱧᱚᱜᱟ ᱠᱟᱹᱡ᱾ ᱱᱚᱜᱼᱚ ᱱᱚᱝᱠᱟ ᱛᱟᱵᱚ ᱯᱚᱨᱤᱵᱟ ᱢᱟᱨᱠᱮᱴ ᱫᱚ ᱱᱟᱦᱟᱜ ᱠᱚ ᱩᱴᱷᱟᱹᱣ ᱪᱟᱵᱟ ᱜᱚᱫ ᱠᱮᱜᱼᱟ, ᱟᱹᱰᱤ ᱞᱚᱜᱚᱱ ᱠᱚ ᱵᱷᱟᱸᱜᱩᱲ ᱠᱮᱜᱼᱟ ᱛᱟᱵᱚ᱾ ᱱᱚᱜᱼᱚ ᱱᱚᱝᱠᱟ ᱟᱹᱰᱤ ᱡᱳᱨ ᱯᱮᱨᱮᱡ ᱞᱮᱱᱟ ᱛᱟᱦᱮᱸᱫ᱾ ᱱᱚᱜᱼᱚ ᱱᱚᱣᱟ ᱠᱚᱨᱮ ᱱᱟᱦᱟᱜ ᱢᱮᱱᱟᱜ ᱵᱟᱲᱟ ᱠᱚᱣᱟ, ᱟᱨ ᱦᱟᱱᱛᱮ ᱫᱚ ᱱᱟᱦᱟᱜ ᱠᱚ ᱥᱟᱢᱴᱟᱣ ᱠᱮᱜᱼᱟ ᱛᱟᱵᱚ᱾ ᱚᱱᱟ ᱵᱤᱞᱟᱹᱛᱤ ᱜᱮ ᱢᱮᱱᱟᱜᱼᱟ, ᱵᱤᱞᱟᱹᱛᱤ ᱟᱨ ᱤᱭᱟᱹ ᱟᱲᱟᱜ ᱦᱮᱱᱟᱜᱼᱟ, ᱚᱱᱟ ᱠᱟᱠᱩᱰᱤ ᱢᱮᱱᱟᱜᱼᱟ᱾ ᱱᱚᱰᱮ ᱢᱮᱱᱟᱜᱼᱟ ᱞᱟᱹᱣ᱾ ᱱᱚᱛᱮ ᱫᱚ ᱢᱟ ᱠᱟᱨᱵᱟᱨᱤᱭᱟᱹ ᱵᱟᱞᱟ, ᱱᱚᱛᱮ ᱫᱚ ᱦᱟᱸᱜ ᱠᱟᱨᱵᱟᱨᱤᱭᱟᱹ ᱵᱟᱞᱟ ᱛᱟᱵᱚ, ᱱᱚᱛᱮ ᱫᱚ ᱦᱟᱸᱜ ᱱᱚᱜᱼᱚ ᱱᱚᱝᱠᱟᱛᱮ᱾ ᱟᱨ ᱱᱚᱛᱮ ᱵᱤᱞᱟᱹᱛᱤ, ᱵᱮᱸᱜᱟᱲ, ᱡᱷᱤᱸᱜᱟᱹ ᱠᱚ, ᱠᱟᱠᱩᱰᱤ, ᱞᱟᱹᱣ, ᱢᱟᱹᱨᱤᱪ ᱚᱱᱛᱮ ᱢᱮᱱᱟᱜᱼᱟ᱾ ᱦᱚᱸ ᱜᱟᱛᱮ ᱠᱚ, ᱟᱨ ᱡᱟᱦᱟᱸ ᱱᱟᱦᱟᱜ ᱟᱞᱮ ᱥᱚᱨᱴ ᱵᱷᱤᱰᱤᱭᱳ ᱞᱮ ᱥᱩᱴᱤᱝ ᱞᱮᱜᱼᱟ ᱛᱟᱵᱚ, ᱴᱷᱤᱠ ᱜᱮᱭᱟ, ᱡᱟᱦᱟᱱᱟᱜ ᱥᱚᱨᱴ ᱵᱷᱤᱰᱤᱭᱳ ᱞᱮ ᱥᱩᱴᱤᱝ ᱞᱮᱜᱼᱟ, ᱵᱟᱥᱠᱮ ᱢᱤᱭᱩᱡᱤᱠ ᱨᱮ ᱡᱟᱦᱟᱱᱟᱜ ᱦᱤᱡᱩᱜᱼᱟ ᱢᱮᱱᱛᱮ ᱞᱤᱧ ᱞᱟᱹᱭ ᱞᱮᱫ ᱛᱟᱦᱮᱱ ᱢᱟᱲᱟᱝ ᱟᱜ ᱵᱞᱚᱜ ᱨᱮ, ᱡᱟᱦᱟᱱᱟᱜ ᱥᱚᱨᱴ ᱵᱷᱤᱰᱤᱭᱳ ᱞᱮ ᱥᱩᱴᱤᱝ ᱞᱮᱜᱼᱟ, ᱡᱟᱦᱟᱸ ᱪᱮ ᱵᱟᱥᱠᱮ ᱢᱤᱭᱩᱡᱤᱠ ᱨᱮ ᱦᱤᱡᱩᱜᱼᱟ ᱢᱮᱱᱛᱮ ᱞᱤᱧ ᱢᱮᱱ ᱞᱮᱫ ᱛᱟᱦᱮᱱ, ᱟᱨ ᱚᱱᱟ ᱥᱚᱨᱴ ᱵᱷᱤᱰᱤᱭᱳ ᱨᱮᱭᱟᱜ ᱯᱨᱳᱢᱳ ᱵᱷᱤᱰᱤᱭᱳ ᱛᱟᱵᱚ ᱟᱯᱞᱳᱰ ᱟᱠᱟᱱᱟ᱾ ᱟᱨ ᱧᱮᱞ ᱫᱟᱲᱮᱭᱟᱜ ᱯᱮ, ᱵᱟᱥᱠᱮ ᱢᱤᱭᱩᱡᱤᱠ ᱨᱮ ᱥᱮᱱᱚᱜ ᱢᱟ, ᱵᱷᱤᱡᱤᱴ ᱯᱮ ᱵᱟᱥᱠᱮ ᱢᱤᱭᱩᱡᱤᱠ, ᱟᱨ ᱧᱮᱞ ᱫᱟᱲᱮᱭᱟᱜ ᱯᱮ ᱟᱨ ᱪᱮᱫ ᱞᱮᱠᱟ ᱦᱩᱭ ᱟᱠᱟᱱᱟ ᱛᱟᱞᱮ, ᱴᱷᱤᱠ ᱜᱮᱭᱟ᱾ ᱟᱨ ᱚᱱᱟ ᱨᱮᱭᱟᱜ ᱯᱷᱩᱞ ᱢᱩᱵᱷᱤ ᱫᱚ ᱱᱟᱦᱟᱜ ᱟᱹᱣᱨᱤ ᱞᱮ ᱟᱲᱟᱜᱟ, ᱯᱷᱩᱞ ᱵᱷᱤᱰᱤᱭᱳ ᱫᱚ ᱱᱟᱦᱟᱜ ᱟᱹᱣᱨᱤ ᱞᱮ ᱟᱲᱟᱜᱟ᱾ ᱛᱚ ᱱᱚᱜᱼᱚᱭ ᱱᱟᱦᱟᱜ ᱦᱚᱞᱟ ᱢᱟᱫᱷᱮᱨ ᱜᱮ ᱟᱲᱟᱜ ᱟᱠᱟᱱᱟ ᱵᱟᱥᱠᱮ ᱢᱤᱭᱩᱡᱤᱠ ᱨᱮ, ᱧᱮᱞ ᱢᱟ ᱛᱟᱵᱚ᱾ ᱟᱨ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱠᱚᱢᱮᱱᱴ ᱧᱚᱜ ᱠᱟᱜ ᱯᱮ ᱠᱟᱹᱡ, ᱟᱨ ᱪᱮᱱᱮᱞ ᱨᱮ ᱡᱩᱫᱤ ᱵᱚᱱ ᱱᱟᱣᱟ ᱜᱮᱭᱟ ᱮᱱᱠᱷᱟᱱ ᱥᱟᱵᱥᱠᱨᱟᱭᱤᱵ ᱧᱚᱜ ᱠᱟᱜ ᱢᱟ, ᱟᱨ ᱵᱮᱞ ᱟᱭᱠᱚᱱ ᱦᱚᱸ ᱯᱨᱮᱥ ᱠᱟᱜ ᱢᱟ᱾ ᱦᱤᱡᱩᱜ ᱠᱟᱱ ᱫᱤᱱ ᱨᱮ ᱡᱮᱛᱮ ᱵᱮᱲᱮ ᱟᱨᱦᱚᱸ ᱱᱟᱦᱟᱜ ᱱᱟᱣᱟ ᱱᱟᱣᱟᱱᱟᱜ ᱵᱷᱤᱰᱤᱭᱳ ᱞᱳᱰᱚᱜᱼᱟ, ᱮᱱᱠᱷᱟᱱ ᱢᱟᱲᱟᱝ ᱨᱮ ᱟᱯᱮ ᱴᱷᱮᱱ ᱱᱳᱴᱤᱯᱷᱤᱠᱮᱥᱚᱱ ᱥᱮᱴᱮᱨᱚᱜᱼᱟ, ᱟᱯᱮ ᱯᱮ ᱧᱟᱢ ᱫᱟᱲᱮᱭᱟᱜᱼᱟ ᱛᱟᱵᱚ, ᱴᱷᱤᱠ ᱜᱮᱭᱟ᱾ ᱟᱨ ᱱᱚᱜᱼᱚ ᱱᱚᱝᱠᱟ ᱱᱟᱦᱟᱜ ᱟᱨᱦᱚᱸ ᱪᱟᱹᱞᱩᱜᱼᱟ, ᱥᱩᱴᱤᱝ ᱫᱚ ᱟᱨᱦᱚᱸ ᱱᱟᱦᱟᱜ ᱪᱟᱹᱞᱩᱜᱼᱟ᱾ ᱟᱫᱚ ᱪᱮᱫ ᱱᱟᱦᱟᱜ ᱥᱩᱴᱤᱝ ᱠᱟᱱᱟ ᱚᱱᱟ ᱫᱚ ᱱᱟᱦᱟᱜ ᱟᱹᱣᱨᱤ ᱞᱮ ᱴᱷᱟᱹᱣᱠᱟᱹᱭᱟ ᱛᱟᱵᱚ, ᱴᱷᱤᱠ ᱜᱮᱭᱟ᱾ ᱟᱫᱚ ᱱᱟᱦᱟᱜ ᱟᱹᱰᱤ ᱞᱚᱜᱚᱱ ᱜᱮ ᱱᱟᱦᱟᱜ ᱟᱨᱦᱚᱸ ᱥᱩᱴᱤᱝ ᱦᱩᱭᱩᱜᱼᱟ ᱛᱟᱵᱚ᱾ ᱟᱨ ᱱᱤᱭᱟᱹ ᱵᱟᱨᱥᱤᱧ ᱢᱟ ᱱᱚᱝᱠᱟ ᱥᱤᱛᱩᱝ ᱤᱫᱤ ᱛᱮ ᱱᱟᱦᱟᱜ ᱩᱱᱟᱹᱜ ᱢᱚᱱᱮ ᱵᱟᱭ ᱦᱤᱡᱩᱜ ᱠᱟᱱᱟ ᱥᱩᱴᱤᱝ ᱨᱮᱭᱟᱜ᱾ ᱛᱚ ᱥᱩᱴᱤᱝ ᱦᱩᱭᱩᱜᱼᱟ ᱱᱟᱦᱟᱜ, ᱴᱷᱤᱠ ᱜᱮᱭᱟ᱾ ᱟᱨ ᱯᱷᱩᱞ ᱵᱷᱤᱰᱤᱭᱳ ᱦᱚᱸ ᱟᱹᱰᱤ ᱞᱚᱜᱚᱱ ᱜᱮ ᱦᱤᱡᱩᱜᱼᱟ ᱱᱟᱦᱟᱜ, ᱵᱟᱥᱠᱮ ᱢᱤᱭᱩᱡᱤᱠ ᱨᱮ ᱧᱮᱞ ᱯᱮ ᱛᱟᱵᱚ᱾ ᱟᱨ ᱡᱟᱦᱟᱸ ᱪᱚ ᱱᱟᱦᱟᱜ ᱟᱨᱴᱤᱥᱴ ᱞᱮᱠᱟᱛᱮ ᱢᱮᱱᱟᱜ ᱠᱤᱱᱟ ᱛᱟᱵᱚ ᱫᱤᱞᱤᱯ ᱢᱟᱨᱰᱤ, ᱚᱱᱟ ᱥᱟᱶᱛᱮ ᱵᱟᱦᱟ ᱥᱚᱨᱮᱱ, ᱦᱮᱸ ᱪᱮ᱾ ᱟᱨ ᱠᱚ ᱟᱨᱴᱤᱥᱴ ᱞᱮᱠᱟᱛᱮ ᱢᱮᱱᱟᱜ ᱠᱚᱣᱟ ᱱᱟᱦᱟᱜ ᱥᱨᱤᱪᱟᱸᱫᱽ ᱥᱚᱨᱮᱱ, ᱚᱱᱟ ᱥᱟᱶᱛᱮ ᱟᱨᱥᱩ ᱢᱟᱨᱰᱤ, ᱟᱨ ᱚᱱᱟ ᱥᱟᱶᱛᱮ ᱱᱟᱦᱟᱜ ᱨᱟᱢᱪᱚᱸᱫᱽᱨᱚ ᱴᱩᱰᱩ᱾ ᱛᱚ ᱟᱹᱰᱤ ᱟᱹᱰᱤ ᱥᱟᱨᱦᱟᱣ᱾ ᱟᱨ ᱨᱟᱢᱪᱚᱸᱫᱽᱨᱚ ᱴᱩᱰᱩ ᱫᱚ ᱱᱟᱦᱟᱜ ᱡᱟᱦᱟᱸ ᱪᱮ ᱡᱟᱛᱨᱟ ᱜᱤᱫᱤ ᱵᱷᱤᱛᱟᱹᱨ ᱟᱢᱫᱟ ᱰᱨᱟᱢᱟᱴᱤᱠ ᱠᱞᱟᱵᱽ ᱠᱷᱚᱱ ᱡᱟᱦᱟᱸᱭ ᱱᱟᱦᱟᱜ ᱛᱟᱦᱮᱱ ᱠᱟᱲᱚ ᱠᱩᱞᱤ ᱨᱮ ᱢᱟᱢᱚᱭ ᱨᱚᱞᱟ, ᱟᱨ ᱩᱱᱤ ᱠᱟᱱᱟ ᱱᱟᱦᱟᱜ ᱨᱟᱢᱪᱚᱸᱫᱽᱨᱚ ᱴᱩᱰᱩ ᱫᱚ᱾ ᱛᱚ ᱴᱷᱤᱠᱟᱹ ᱠᱟᱭ ᱢᱟ, ᱡᱟᱦᱟᱸ ᱪᱮ ᱢᱟᱢᱚ ᱢᱮᱱᱛᱮ ᱡᱚᱛᱚ ᱦᱚᱲ ᱠᱚ ᱵᱟᱰᱟᱭ ᱟᱠᱟᱫᱮᱭᱟ᱾ ᱛᱚ ᱴᱷᱤᱠ ᱜᱮᱭᱟ, ᱩᱱᱤ ᱫᱚ ᱱᱟᱦᱟᱜ ᱛᱟᱵᱚ ᱫᱤᱥᱩᱣᱟᱹ ᱢᱟᱢᱚ ᱠᱟᱱᱟᱭ, ᱴᱷᱤᱠ ᱜᱮᱭᱟ, ᱫᱤᱥᱩᱣᱟᱹ ᱢᱟᱢᱚ᱾ ᱟᱨ ᱴᱷᱤᱠ ᱜᱮᱭᱟ ᱱᱟᱦᱟᱜ, ᱱᱚᱣᱟ ᱯᱷᱩᱞ ᱵᱷᱤᱰᱤᱭᱳ ᱱᱟᱦᱟᱜ ᱛᱟᱵᱚ ᱧᱮᱞ ᱢᱟ, ᱛᱤᱥ ᱞᱮ ᱟᱹᱜᱩᱭᱟ ᱱᱟᱦᱟᱜ᱾ ᱟᱯᱮ ᱱᱚᱝᱠᱟ ᱜᱮ ᱛᱟᱵᱚ ᱠᱚᱱᱴᱤᱱᱤᱭᱩ ᱛᱟᱦᱮᱸ ᱠᱚᱜ ᱯᱮ ᱵᱷᱤᱰᱤᱭᱳ ᱨᱮ᱾ ᱟᱨ ᱡᱟᱦᱟᱸ ᱛᱤᱱᱟᱹᱜ ᱪᱮᱱᱮᱞ ᱨᱮᱵᱚᱱ ᱱᱟᱣᱟ ᱜᱮᱭᱟ, ᱞᱟᱭᱤᱠ ᱠᱚᱢᱮᱱᱴ ᱧᱚᱜ ᱠᱟᱜ ᱢᱟ ᱠᱟᱹᱡ, ᱥᱮᱭᱟᱨ ᱧᱚᱜ ᱯᱮ ᱟᱨ ᱥᱟᱵᱥᱠᱨᱟᱭᱤᱵ ᱠᱟᱜ ᱯᱮ ᱪᱮᱱᱮᱞ ᱠᱚ᱾ ᱟᱨ ᱟᱹᱰᱤ ᱞᱚᱜᱚᱱ ᱜᱮ ᱱᱟᱦᱟᱜ ᱯᱷᱩᱞ ᱵᱷᱤᱰᱤᱭᱳ ᱦᱤᱡᱩᱜᱼᱟ᱾ ᱟᱨ ᱡᱟᱦᱟᱸ ᱛᱤᱱᱟᱹᱜ ᱵᱟᱵᱚ ᱵᱟᱲᱟᱭ ᱠᱷᱟᱱ ᱱᱟᱦᱟᱜ ᱵᱷᱤᱡᱤᱴ ᱯᱮ, ᱵᱟᱥᱠᱮ ᱢᱤᱭᱩᱡᱤᱠ ᱧᱮᱞ ᱯᱮ ᱛᱟᱵᱚ, ᱴᱷᱤᱠ ᱜᱮᱭᱟ᱾ ᱢᱟᱱᱮ ᱟᱹᱰᱤ ᱱᱟᱯᱟᱭ ᱱᱟᱯᱟᱭ ᱥᱮᱨᱮᱧ ᱦᱚᱸ ᱢᱮᱱᱟᱜᱼᱟ᱾ ᱟᱨ ᱴᱷᱤᱠ ᱜᱮᱭᱟ ᱛᱚᱵᱮ, ᱟᱨᱦᱚᱸ ᱱᱟᱦᱟᱜ ᱦᱤᱡᱩᱜ ᱠᱟᱱ ᱵᱞᱚᱜ ᱨᱮᱵᱚ ᱧᱟᱯᱟᱢᱟ᱾ ᱟᱨ ᱟᱹᱰᱤ ᱪᱮᱦᱨᱟ ᱜᱮ ᱱᱟᱦᱟᱜ ᱦᱩᱭ ᱟᱠᱟᱱᱟ ᱟᱞᱮᱭᱟᱜ ᱦᱤᱥᱟᱹᱵ ᱛᱮᱢᱟ᱾ ᱛᱚ ᱟᱯᱮ ᱧᱮᱞ ᱠᱟᱛᱮ ᱪᱮᱫ ᱞᱮᱠᱟ ᱱᱟᱦᱟᱜ ᱯᱮ ᱵᱩᱡᱷᱟᱹᱣᱮᱫᱼᱟ, ᱱᱤᱦᱟᱹᱛ ᱯᱮ ᱡᱟᱱᱟᱣᱟ ᱠᱚᱢᱮᱱᱴᱥ ᱢᱟᱫᱽᱫᱷᱚᱢ ᱛᱮ᱾ ᱛᱚ ᱴᱷᱤᱠ ᱜᱮᱭᱟ, ᱥᱟᱯᱳᱨᱴᱤᱝ ᱮᱢᱟ ᱠᱤᱱ ᱢᱟ᱾ ᱟᱨ ᱥᱟᱵᱥᱠᱨᱟᱭᱤᱵ ᱫᱚᱦᱚ ᱧᱚᱜ ᱠᱟᱜ ᱢᱟ ᱪᱮᱱᱮᱞ ᱠᱟᱹᱡ᱾ ᱟᱨ ᱤᱱᱟᱹᱜᱮ, ᱡᱟᱹᱥᱛᱤ ᱵᱟᱝ ᱢᱮᱱ ᱠᱟᱛᱮᱫ, ᱴᱷᱤᱠ ᱜᱮᱭᱟ ᱛᱚᱵᱮ᱾ ᱛᱚ ᱴᱷᱤᱠ ᱜᱮᱭᱟ ᱜᱟᱛᱮ ᱠᱚ, ᱱᱚᱜᱼᱚ ᱱᱚᱝᱠᱟ ᱱᱟᱦᱟᱜ ᱟᱵᱚ ᱢᱟ ᱦᱮᱱᱟᱜ ᱵᱚᱱᱟ ᱡᱷᱚᱨᱟᱰᱤ ᱵᱟᱡᱟᱨ ᱨᱮ᱾ ᱟᱨ ᱱᱚᱰᱮ ᱱᱟᱦᱟᱜ ᱱᱚᱜᱼᱚ ᱱᱚᱝᱠᱟ ᱫᱩᱲᱩᱵ ᱧᱚᱜ ᱦᱩᱭ ᱟᱠᱟᱱᱟ ᱟᱯᱮ ᱠᱚ ᱥᱟᱶ ᱨᱚᱯᱚᱲ ᱞᱟᱹᱜᱤᱫ ᱜᱮ᱾ ᱛᱚ ᱪᱮᱫ ᱞᱮᱠᱟ ᱱᱟᱦᱟᱜ ᱯᱮ ᱵᱩᱡᱷᱟᱹᱣᱮᱫᱼᱟ ᱛᱮᱦᱮᱧᱟᱜ ᱵᱷᱤᱰᱤᱭᱳ ᱛᱟᱵᱚ, ᱠᱚᱢᱮᱱᱴᱥ ᱢᱟᱫᱽᱫᱷᱚᱢ ᱛᱮᱯᱮ ᱞᱟᱹᱭᱟ᱾ ᱟᱨ ᱛᱮᱦᱮᱧ ᱫᱚ ᱱᱟᱦᱟᱜ ᱯᱟᱜᱚ ᱫᱚ ᱱᱚᱝᱠᱟ ᱨᱤᱢᱤᱞ ᱧᱚᱜ ᱟᱠᱟᱫ ᱛᱟᱵᱚᱱᱟ, ᱱᱚᱝᱠᱟ ᱨᱤᱢᱤᱞ ᱧᱚᱜ ᱟᱠᱟᱫ᱾ ᱛᱮᱦᱮᱧᱟᱜ ᱯᱟᱜᱚ ᱫᱚ ᱱᱟᱦᱟᱜ ᱨᱤᱢᱤᱞ ᱯᱟᱜᱚ ᱠᱟᱱᱟ, ᱥᱤᱛᱩᱝ ᱫᱚ ᱵᱟᱹᱪᱩᱜ ᱟᱹᱱᱤᱡ᱾ ᱟᱨ ᱪᱮᱫ ᱞᱮᱠᱟ ᱫᱟᱜ ᱠᱚᱦᱚᱸ ᱦᱮᱡ ᱫᱟᱲᱮᱭᱟᱜ ᱜᱮᱭᱟ ᱱᱟᱦᱟᱜ ᱫᱷᱤᱱᱟᱹᱝ ᱠᱚᱛᱮ, ᱛᱚ ᱵᱟᱭ ᱢᱮᱱᱚᱜᱚᱜ ᱠᱟᱱᱟ ᱦᱟᱸᱜ ᱫᱟᱜ ᱠᱟᱛᱷᱟ ᱫᱚ᱾ ᱛᱚ ᱱᱚᱝᱠᱟ ᱜᱮ ᱵᱞᱚᱜ ᱨᱮ ᱛᱟᱵᱚ ᱠᱚᱱᱴᱤᱱᱤᱭᱩ ᱛᱟᱦᱮᱸ ᱠᱚᱜ ᱯᱮ᱾ ᱟᱨ ᱴᱷᱤᱠ ᱜᱮᱭᱟ ᱛᱚᱵᱮ, ᱧᱟᱯᱟᱢᱟ ᱱᱟᱦᱟᱜ ᱟᱵᱚ ᱫᱚᱥᱟᱨ ᱵᱞᱚᱜ ᱨᱮ᱾ ᱟᱨ ᱡᱳᱜᱮᱥᱚᱨ ᱫᱟ ᱚᱯᱷᱤᱥᱤᱭᱟᱞ ᱨᱮᱭᱟᱜ ᱡᱟᱦᱟᱸ ᱥᱟᱢᱟᱱ ᱦᱟᱸᱜ ᱟᱫ ᱟᱠᱟᱱᱟ, ᱟᱨ ᱚᱱᱟ ᱥᱟᱢᱟᱱ ᱟᱫ ᱞᱮᱱᱟ ᱡᱟᱦᱟᱸ ᱪᱮ ᱦᱟᱱᱟ ᱢᱚᱱᱦᱚᱨᱯᱩᱨ ᱵᱟᱦᱟ ᱯᱟᱛᱟ ᱨᱮ, ᱛᱚ ᱚᱱᱟ ᱥᱟᱢᱟᱱ ᱫᱚ ᱱᱟᱦᱟᱜ ᱧᱟᱢ ᱨᱩᱣᱟᱹᱲ ᱠᱟᱱᱟ ᱛᱟᱵᱚ, ᱟᱹᱰᱤ ᱨᱟᱹᱥᱠᱟᱹ ᱵᱩᱡᱷᱟᱹᱣ ᱮᱱᱟ᱾ ᱟᱨ ᱧᱟᱢ ᱨᱩᱣᱟᱹᱲ ᱠᱟᱱᱟ᱾ ᱛᱮᱦᱮᱧ ᱦᱟᱸᱜ ᱡᱳᱜᱮᱥᱚᱨ ᱫᱟᱥᱟᱜ ᱜᱮ ᱱᱟᱦᱟᱜ ᱪᱟᱞᱟᱣ ᱦᱩᱭᱩᱜᱼᱟ᱾ ᱟᱨ ᱡᱳᱜᱮᱥᱚᱨ ᱫᱟᱥᱟᱜ ᱱᱟᱦᱟᱜ ᱛᱤᱱᱟᱹᱜ ᱜᱟᱛᱮ ᱠᱚᱲᱟ ᱠᱚ ᱱᱟᱦᱟᱜ ᱠᱚ ᱦᱤᱡᱩᱜ ᱠᱟᱱᱟ, ᱚᱠᱚᱭ ᱠᱚ, ᱥᱤᱫᱩ ᱠᱚ, ᱚᱱᱟ ᱥᱟᱶᱛᱮ ᱡᱳᱜᱮᱥᱚᱨ ᱥᱟᱱᱛᱟᱞᱤ ᱵᱞᱚᱜ, ᱩᱱᱤ ᱦᱚᱸ ᱱᱟᱦᱟᱜ ᱦᱤᱡᱩᱜᱼᱟ᱾ ᱟᱨ ᱥᱮᱱᱚᱜᱼᱟ ᱱᱟᱦᱟᱜ ᱞᱮ, ᱚᱱᱟ ᱥᱟᱢᱟᱱ ᱟᱹᱜᱩ ᱜᱮᱞᱮ ᱥᱮᱱᱚᱜᱼᱟ, ᱡᱟᱦᱟᱸ ᱪᱮ ᱱᱟᱦᱟᱜ ᱢᱚᱱᱦᱚᱨᱯᱩᱨ᱾ ᱛᱚ ᱴᱷᱤᱠ ᱜᱮᱭᱟ, ᱧᱟᱢ ᱮᱱᱟ ᱡᱟᱦᱳ, ᱚᱱᱟᱜᱮ ᱟᱹᱰᱤ ᱠᱩᱥᱤ ᱞᱤᱧ ᱵᱩᱡᱷᱟᱹᱣ ᱠᱮᱜᱼᱟ, ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱡᱮᱛᱮ ᱵᱮᱲᱟ ᱟᱫ ᱮᱱᱟ, ᱩᱱ ᱡᱚᱦᱚᱜ ᱞᱟᱹᱭᱮᱫᱼᱟ ᱛᱟᱦᱮᱱ, ᱟᱫ ᱮᱱᱟ ᱵᱚᱭᱦᱟ, ᱚᱠᱚᱭ ᱪᱚᱠᱚ ᱪᱚᱨ ᱠᱮᱜᱼᱟ ᱛᱤᱧ, ᱟᱹᱰᱤ ᱫᱩᱠ ᱤᱧ ᱵᱩᱡᱷᱟᱹᱣ ᱠᱮᱜᱼᱟ ᱤᱱᱟᱹᱜ ᱢᱮᱱ ᱠᱮᱫ ᱠᱷᱟᱱ᱾ ᱡᱟᱦᱟᱸ ᱪᱮ 26-30 ᱦᱟᱡᱟᱨ ᱨᱮᱭᱟᱜ, 25-30 ᱦᱟᱡᱟᱨ ᱨᱮᱭᱟᱜ ᱥᱟᱢᱟᱱ ᱛᱟᱦᱮᱸ ᱛᱟᱦᱮᱱ᱾ ᱛᱚ ᱡᱟᱦᱳ ᱧᱟᱢ ᱨᱩᱣᱟᱹᱲ ᱠᱟᱱᱟ, ᱚᱱᱟᱜᱮ ᱟᱹᱰᱤ ᱱᱟᱯᱟᱭ᱾ ᱦᱚᱞᱟ ᱱᱟᱦᱟᱜ ᱠᱚ ᱠᱚᱞ ᱨᱩᱣᱟᱹᱲ ᱞᱮᱫᱼᱟ ᱛᱟᱵᱚ, ᱦᱚᱞᱟ 12-1 ᱵᱟᱡᱮ ᱞᱮᱠᱟ ᱠᱚ ᱠᱚᱞ ᱞᱮᱫᱼᱟ ᱛᱟᱦᱮᱱ ᱟᱡ ᱴᱷᱮᱱ, ᱡᱳᱜᱮᱥᱚᱨ ᱫᱟ ᱚᱯᱷᱤᱥᱤᱭᱟᱞ ᱴᱷᱮᱱ᱾ ᱟᱫᱚ ᱠᱚ ᱞᱟᱹᱭ ᱠᱟᱱᱟ, ᱚᱱᱟ ᱡᱟᱦᱟᱸ ᱥᱟᱢᱟᱱ ᱱᱟᱦᱟᱜ ᱛᱟᱦᱮᱸᱭᱟ ᱵᱮᱜᱽ ᱨᱮ, ᱚᱱᱟ ᱫᱚ ᱧᱟᱢ ᱨᱩᱣᱟᱹᱲ ᱠᱟᱱᱟ᱾ ᱡᱟᱦᱟᱸ ᱱᱟᱦᱟᱜ ᱟᱫ ᱞᱮᱱᱟ ᱥᱟᱢᱟᱱ, ᱡᱟᱦᱟᱸ ᱵᱮᱜᱽ ᱨᱮᱭᱟᱜ ᱥᱟᱢᱟᱱ ᱡᱟᱦᱟᱸ ᱟᱫ ᱞᱮᱱᱟ, ᱚᱱᱟ ᱫᱚ ᱱᱟᱦᱟᱜ ᱧᱟᱢ ᱨᱩᱣᱟᱹᱲ ᱠᱟᱱᱟ᱾ ᱚᱱᱠᱟ ᱵᱮᱜᱽ ᱥᱩᱫᱷᱟᱹ ᱜᱮ ᱱᱟᱦᱟᱜ ᱠᱚ ᱟᱹᱜᱩ ᱦᱚᱴᱚ ᱟᱠᱟᱫᱼᱟ ᱛᱟᱵᱚ, ᱴᱷᱤᱠ ᱜᱮᱭᱟ᱾ ᱡᱟᱦᱟᱸ ᱪᱮ ᱱᱟᱦᱟᱜ ᱦᱟᱱᱟ ᱪᱮᱛᱟᱱ ᱴᱚᱞᱟ, ᱚᱱᱟ ᱥᱠᱩᱞ ᱴᱚᱞᱟ ᱠᱷᱚᱱ ᱦᱟᱱᱟ ᱯᱟᱥᱴᱟ ᱴᱚᱞᱟ ᱱᱟᱦᱟᱜ ᱡᱟᱦᱟᱸ, ᱚᱱᱟ ᱴᱚᱞᱟ ᱨᱮ ᱚᱱᱟ ᱫᱚᱠᱟᱱ ᱪᱟᱹᱲᱤ ᱚᱲᱟᱜ ᱨᱮᱜᱮ ᱠᱚ ᱫᱚᱦᱚ ᱦᱚᱴᱚ ᱠᱟᱫᱟ ᱚᱱᱟ ᱫᱚ᱾ ᱴᱷᱤᱠ ᱜᱮᱭᱟ, ᱧᱟᱢ ᱮᱱᱟ, ᱚᱱᱟᱜᱮ ᱟᱹᱰᱤ ᱠᱩᱥᱤ ᱞᱤᱧ ᱵᱩᱡᱷᱟᱹᱣ ᱠᱮᱫᱼᱟ᱾ ᱱᱚᱝᱠᱟ ᱜᱮ ᱛᱟᱦᱮᱱ ᱢᱟ ᱛᱟᱵᱚ ᱠᱚᱱᱴᱤᱱᱤᱭᱩ ᱵᱞᱚᱜ ᱨᱮ, ᱧᱮᱞᱮᱫᱼᱟ ᱵᱚ ᱢᱟᱲᱟᱝ ᱥᱮᱱ᱾ ᱱᱚᱜᱼᱚ ᱱᱚᱝᱠᱟ ᱱᱟᱦᱟᱜ ᱠᱚ ᱪᱷᱩᱴᱤᱭᱮᱱᱟ ᱵᱟᱹᱵᱩ ᱛᱟᱠᱚ ᱟᱨ ᱦᱤᱡᱩᱜ ᱠᱟᱱᱟ ᱠᱚ᱾ ᱪᱚᱞᱚ ᱵᱟ, ᱪᱷᱩᱴᱤᱭᱮᱱᱟ ᱯᱮ, ᱦᱮᱸ? ᱟᱪᱪᱷᱟ, ᱱᱩᱠᱩ ᱥᱤᱢᱟ ᱛᱤᱠᱤᱱ᱾ ᱟᱵᱟ? ᱴᱷᱤᱠ ᱜᱮᱭᱟ, ᱴᱷᱤᱠ ᱜᱮᱭᱟ᱾